ᱱᱚᱣᱟ ᱡᱤᱱᱤᱥ ᱜᱮ ᱟᱵᱚ ᱥᱟᱱᱛᱟᱞ ᱥᱚᱢᱟᱡᱽ ᱨᱮᱱ ᱦᱚᱲ ᱥᱟᱶᱛᱮ ᱜᱷᱚᱴᱟᱣ ᱞᱮᱱᱠᱷᱟᱡ ᱥᱮ ᱟᱵᱚ ᱥᱚᱢᱟᱡᱽ ᱨᱮᱱ ᱡᱟᱦᱟᱸᱭ ᱚᱡᱷᱟ ᱜᱩᱨᱩ ᱥᱟᱶᱛᱮ ᱜᱷᱚᱴᱟᱣ ᱞᱮᱱᱠᱷᱟᱡ, ᱟᱵᱚ ᱥᱚᱢᱟᱡᱽ ᱨᱮᱱ ᱵᱚᱸᱜᱟ ᱵᱩᱨᱩ ᱪᱮᱛᱟᱱ ᱛᱮ ᱱᱚᱝᱠᱟ ᱜᱷᱚᱴᱟᱣ ᱞᱮᱱᱠᱷᱟᱡ, ᱟᱹᱰᱤ ᱟᱭᱢᱟ ᱜᱟᱱ ᱠᱟᱛᱷᱟ ᱨᱟᱠᱟᱵᱚᱜᱼᱟ ᱟᱨ ᱟᱹᱰᱤ ᱟᱭᱢᱟ ᱜᱟᱱ ᱠᱟᱛᱷᱟ ᱥᱟᱣᱟᱞ ᱱᱚᱰᱮ ᱠᱷᱟᱲᱟ ᱠᱚᱜᱼᱟ᱾ ᱦᱮᱸ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱵᱟᱲᱟᱭ ᱦᱚᱪᱚ ᱵᱚᱱᱟᱹᱧ ᱥᱮᱧ ᱩᱫᱩᱜ ᱟᱵᱚᱱᱟ ᱥᱮᱧ ᱧᱮᱞ ᱦᱚᱪᱚ ᱵᱚᱱᱟ ᱡᱮ ᱵᱚᱞᱮ ᱛᱮᱦᱮᱧ ᱯᱟᱨᱫᱟ ᱵᱚᱱ ᱯᱷᱟᱥᱛᱟᱭᱟ᱾ ᱛᱮᱦᱮᱧ ᱢᱤᱫᱴᱟᱝ ᱤᱥᱟᱹᱭ ᱫᱷᱚᱨᱚᱢ ᱨᱮᱱ ᱯᱟᱥᱴᱚᱨ ᱵᱚᱱ ᱢᱮᱛᱟ ᱠᱚ ᱠᱟᱱ, ᱡᱟᱦᱟᱸᱭ ᱯᱟᱥᱴᱚᱨᱟᱜ ᱯᱟᱨᱫᱟ ᱵᱚᱱ ᱯᱷᱟᱥᱛᱟᱭᱟ᱾ ᱡᱮ ᱩᱱᱤ ᱯᱟᱥᱴᱚᱨ ᱟᱹᱰᱤ ᱱᱟᱢᱡᱟᱫᱤ ᱯᱟᱥᱴᱚᱨ ᱠᱟᱱ ᱜᱮᱭᱟᱭ᱾ ᱩᱱᱤ ᱯᱟᱥᱴᱚᱨ ᱫᱚ ᱨᱟᱱ ᱦᱚᱸᱭ ᱨᱟᱱ ᱟᱠᱚᱣᱟ ᱟᱨ ᱨᱮᱦᱮᱫ ᱦᱚᱸᱭ ᱨᱮᱦᱮᱫ ᱟᱠᱚᱣᱟ ᱟᱨ ᱢᱟᱱᱛᱟᱨ ᱫᱟᱲᱮ ᱛᱮ ᱡᱟᱦᱟᱸᱭ ᱨᱩᱜᱤ ᱦᱚᱸᱭ ᱢᱚᱡᱽ ᱠᱚᱣᱟ ᱟᱨ ᱥᱤᱠᱷᱱᱟᱹᱛ ᱦᱚᱸ ᱟᱹᱰᱤ ᱵᱷᱟᱞᱤ ᱵᱷᱟᱞᱤ ᱮᱢᱟᱣ ᱠᱚᱣᱟ᱾ ᱛᱮᱦᱮᱧ ᱱᱩᱭ ᱯᱟᱥᱴᱚᱨᱟᱜ ᱠᱟᱛᱷᱟ ᱜᱮᱵᱚᱱ ᱜᱟᱞᱢᱟᱨᱟᱜᱼᱟ᱾ ᱱᱩᱭ ᱯᱟᱥᱴᱚᱨ ᱱᱚᱝᱠᱟᱭ ᱯᱟᱜᱽᱞᱟᱣ ᱠᱟᱱᱟ ᱥᱮ ᱩᱱᱤᱭᱟᱜ ᱵᱚᱦᱚᱜ ᱵᱟᱹᱲᱤᱡ ᱟᱠᱟᱱᱟ ᱵᱚᱱ ᱢᱮᱱ ᱫᱟᱲᱮᱭᱟᱜᱼᱟ, ᱫᱤᱢᱟᱜᱽ ᱠᱷᱟᱨᱟᱯ ᱠᱟᱱ ᱛᱟᱭᱟ, ᱵᱨᱮᱱ ᱥᱚᱴ ᱠᱟᱱ ᱛᱟᱭᱟ, ᱱᱚᱣᱟ ᱵᱚᱱ ᱢᱮᱱ ᱫᱟᱲᱮᱭᱟᱜᱼᱟ᱾ ᱦᱮᱸ ᱜᱟᱛᱮ ᱠᱚ, ᱱᱚᱝᱠᱟᱱᱟᱜ ᱠᱞᱤᱯ ᱟᱵᱚ ᱴᱷᱮᱱ ᱥᱮᱴᱮᱨ ᱟᱠᱟᱱᱟ, ᱱᱚᱝᱠᱟᱱᱟᱜ ᱠᱟᱛᱷᱟ ᱟᱵᱚ ᱵᱚᱱ ᱵᱟᱲᱟᱭ ᱧᱟᱢ ᱠᱟᱜᱼᱟ᱾ ᱛᱮ ᱞᱮᱠᱟᱛᱮ ᱤᱧ ᱦᱩᱫᱤᱥ ᱱᱟ ᱟᱯᱮᱧ ᱵᱟᱲᱟᱭ ᱦᱚᱪᱚ ᱠᱟᱯᱮᱭᱟ᱾ ᱛᱚ ᱱᱚᱣᱟ ᱜᱮ ᱯᱷᱩᱞ ᱰᱤᱴᱮᱞᱥ ᱵᱷᱟᱵᱮ ᱧᱩᱛᱩᱢ ᱪᱮᱫ ᱠᱟᱱ ᱛᱟᱭᱟ ᱟᱨ ᱚᱠᱟ ᱨᱮᱱ ᱠᱟᱱᱟᱭ, ᱥᱟᱱᱟᱢ ᱠᱤᱪᱷᱩ ᱱᱚᱣᱟ ᱵᱷᱤᱰᱤᱭᱳ ᱨᱮᱵᱚᱱ ᱵᱩᱡᱷᱟᱹᱣ ᱧᱟᱢ ᱫᱟᱲᱮᱭᱟᱜᱼᱟ ᱟᱨ ᱵᱚᱱ ᱵᱟᱲᱟᱭ ᱫᱟᱲᱮᱭᱟᱜᱼᱟ᱾ ᱚᱱᱟᱛᱮᱧ ᱢᱮᱱᱟ ᱵᱟᱱᱟ ᱦᱚᱲ ᱛᱮᱱ ᱛᱟᱵᱚᱱ ᱯᱮ, ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ᱾ ᱴᱷᱤᱠ ᱜᱮᱭᱟ, ᱪᱚᱞᱚ ᱮᱱᱠᱷᱟᱱ ᱜᱟᱛᱮ ᱠᱚ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽᱜᱩᱰᱩ ᱭᱩᱴᱩᱵᱽ ᱪᱮᱱᱮᱞ ᱨᱮ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱨᱮ ᱮᱦᱚᱵ ᱢᱟᱲᱟᱝ ᱨᱮ ᱢᱤᱫᱴᱟᱝ ᱤᱱᱴᱨᱳ ᱯᱮ ᱧᱮᱞ ᱠᱮᱫᱟ, ᱡᱟᱦᱟᱸ ᱞᱮᱠᱟ ᱚᱸᱰᱮ ᱧᱮᱞ ᱮᱱᱟ ᱡᱮ ᱵᱚᱞᱮ ᱢᱤᱫᱴᱟᱝ ᱯᱟᱥᱴᱚᱨ ᱟᱡ ᱨᱮᱱ ᱡᱟᱦᱟᱸᱭ ᱠᱚᱨᱢᱚᱪᱟᱨᱤ ᱠᱟᱱᱟᱭ, ᱩᱱᱤ ᱜᱮ ᱱᱟᱦᱟᱜ ᱢᱳᱵᱟᱭᱤᱞ ᱯᱷᱳᱱ ᱛᱮ ᱪᱟᱯᱟᱫ ᱫᱮ ᱠᱟᱱᱟ᱾ ᱟᱨ ᱚᱱᱟ ᱛᱟᱭᱚᱢ ᱚᱱᱟ ᱯᱟᱨᱥᱮ ᱨᱮ ᱢᱤᱫᱴᱟᱝ ᱜᱚᱜᱚ ᱦᱚᱲ ᱜᱤᱫᱽᱨᱟᱹ ᱱᱤᱭᱮᱛᱮ ᱫᱩᱲᱩᱵ ᱠᱟᱱ ᱛᱟᱦᱮᱱᱟ, ᱩᱱᱤ ᱦᱚᱸ ᱱᱟᱦᱟᱜ ᱮ ᱵᱳᱭ ᱛᱮ ᱪᱟᱯᱟᱫ ᱤᱫᱤ ᱠᱟᱱᱟ᱾ ᱢᱤᱫᱴᱟᱝ ᱵᱟᱭᱵᱮᱞ ᱯᱩᱛᱷᱤ ᱢᱮᱱᱟᱜᱼᱟ, ᱵᱟᱭᱵᱮᱞ ᱯᱩᱛᱷᱤ ᱛᱮ ᱪᱟᱯᱟᱫ ᱤᱫᱤ ᱠᱟᱱᱟ᱾ ᱛᱚ ᱱᱚᱣᱟ ᱡᱤᱱᱤᱥ ᱜᱮ ᱟᱵᱚ ᱥᱚᱢᱟᱡᱽ ᱨᱮᱱ ᱚᱡᱷᱟ ᱜᱩᱨᱩ ᱥᱟᱶᱛᱮ ᱥᱮ ᱟᱵᱚ ᱥᱚᱢᱟᱡᱽ ᱨᱮᱱ ᱵᱚᱸᱜᱟ ᱵᱩᱨᱩ, ᱟᱵᱚ ᱥᱚᱢᱟᱡᱽ ᱨᱮᱱ ᱦᱚᱲ ᱥᱟᱶᱛᱮ ᱱᱚᱝᱠᱟᱱᱟᱜ ᱜᱮ ᱜᱷᱚᱴᱟᱣ ᱞᱮᱱᱠᱷᱟᱡ ᱛᱤᱱᱟᱹᱜ ᱨᱚᱠᱚᱢ ᱠᱟᱛᱷᱟ, ᱛᱤᱱᱟᱹᱜ ᱨᱚᱠᱚᱢ ᱥᱟᱣᱟᱞ ᱨᱟᱠᱟᱵ ᱠᱚᱜᱼᱟ, ᱛᱤᱱᱟᱹᱜ ᱨᱚᱠᱚᱢ ᱟᱵᱚ ᱠᱚ ᱨᱚᱲ ᱠᱮᱵᱚᱱᱟ, ᱦᱮᱸ ᱥᱮ ᱵᱟᱝ? ᱛᱚᱵᱮ ᱱᱩᱭ ᱤᱥᱟᱹᱭ ᱥᱚᱢᱟᱡᱽ ᱨᱮᱱ ᱡᱟᱦᱟᱸᱭ ᱯᱟᱥᱴᱚᱨ ᱠᱟᱱᱟᱭ, ᱱᱩᱭ ᱫᱤᱢᱟᱜᱽ ᱥᱚᱴ ᱟᱠᱟᱱ ᱛᱟᱭᱟ, ᱵᱚᱦᱚᱜ ᱵᱟᱹᱲᱤᱡ ᱟᱠᱟᱱ ᱛᱟᱭᱟ᱾ ᱚᱱᱟ ᱠᱷᱟᱹᱛᱤᱨ ᱛᱮ ᱟᱡ ᱨᱮᱱ ᱡᱟᱦᱟᱸᱭ ᱠᱚᱨᱢᱚᱪᱟᱨᱤ ᱢᱮᱱᱟᱜ ᱠᱚᱣᱟ, ᱟᱡ ᱨᱮᱱ ᱰᱟᱱ ᱦᱟᱛ ᱵᱟᱢ ᱦᱟᱛ ᱡᱟᱦᱟᱸ ᱞᱮᱠᱟ ᱫᱚᱦᱚ ᱵᱟᱲᱟ ᱟᱠᱟᱫ ᱠᱚ ᱛᱟᱦᱮᱱᱟᱭ, ᱩᱱᱠᱩ ᱦᱚᱸᱭ ᱫᱟᱞᱮᱫ ᱠᱚᱣᱟᱭ, ᱛᱷᱟᱯᱟᱭᱮᱫ ᱠᱚᱣᱟᱭ, ᱥᱮ ᱩᱱᱠᱩ ᱡᱟᱦᱟᱸᱭ ᱧᱮᱞ ᱦᱚᱪᱚ ᱵᱟᱠᱷᱨᱟ ᱛᱮᱠᱚ ᱦᱮᱡ ᱞᱮᱱᱟ, ᱡᱟᱦᱟᱱᱟᱜ ᱚᱲᱟᱜ ᱫᱩᱣᱟᱹᱨ ᱠᱚᱨᱮᱱᱟᱜ, ᱩᱱᱠᱩ ᱦᱚᱸ ᱵᱟᱭᱵᱮᱞ ᱯᱩᱛᱷᱤ ᱠᱚᱛᱮ ᱪᱟᱯᱟᱫ ᱮᱫ ᱠᱚᱣᱟ᱾ ᱦᱮᱸ ᱜᱟᱛᱮ ᱠᱚ, ᱱᱚᱝᱠᱟᱱᱟᱜ ᱵᱷᱤᱰᱤᱭᱳ ᱜᱮ ᱟᱵᱚ ᱥᱟᱢᱟᱝ ᱨᱮ ᱦᱮᱡ ᱟᱠᱟᱱᱟ, ᱟᱨ ᱥᱮ ᱵᱟᱝ ᱵᱩᱡᱷᱟᱹᱣ ᱧᱟᱢᱚᱜ ᱠᱟᱱᱟ ᱥᱮ ᱵᱟᱝ ᱵᱟᱲᱟᱭ ᱧᱟᱢᱚᱜ ᱠᱟᱱᱟ ᱡᱮ ᱵᱚᱞᱮ ᱛᱤᱱᱟᱹᱜ ᱜᱟᱱ ᱱᱩᱭᱮ ᱵᱟᱹᱲᱤᱡ ᱟᱠᱟᱱᱟ ᱢᱮᱱᱛᱮ ᱱᱚᱣᱟ ᱪᱮᱛᱟᱱ ᱛᱮ FIR ᱦᱚᱸ ᱫᱟᱨᱡᱽ ᱟᱠᱟᱱᱟ᱾ ᱦᱮᱸ ᱜᱟᱛᱮ ᱠᱚ, ᱱᱩᱭ ᱡᱟᱦᱟᱸ ᱯᱟᱥᱴᱚᱨᱟᱜ ᱠᱟᱛᱷᱟ ᱵᱚᱱ ᱜᱟᱞᱢᱟᱨᱟᱜ ᱠᱟᱱᱟ, ᱱᱩᱭ ᱯᱟᱥᱴᱚᱨ ᱫᱚ ᱠᱟᱱᱟᱭ ᱱᱟᱦᱟᱜ ᱱᱚᱣᱟ ᱯᱟᱧᱡᱟᱵᱽ ᱯᱚᱱᱚᱛ ᱨᱮᱱ ᱠᱟᱱᱟᱭ, ᱟᱨ ᱱᱩᱭ ᱫᱚ ᱢᱤᱫᱴᱟᱝ ᱯᱟᱧᱡᱟᱵᱤ ᱠᱟᱱᱟᱭ, ᱱᱟᱦᱟᱜ ᱥᱟᱨᱫᱟᱨ ᱠᱟᱱᱟᱭ, ᱟᱨ ᱱᱩᱭ ᱫᱚ ᱤᱥᱟᱹᱭ ᱫᱷᱚᱨᱚᱢ ᱠᱷᱚᱱ ᱠᱟᱱᱟᱭ, ᱩᱱᱤ ᱫᱚ ᱢᱤᱫᱴᱟᱝ ᱢᱟᱦᱟᱥᱚᱭ ᱠᱟᱱᱟᱭ᱾ ᱱᱩᱭ ᱫᱚ ᱱᱚᱝᱠᱟᱱ ᱦᱚᱲ ᱠᱟᱱᱟᱭ ᱡᱮ ᱵᱚᱞᱮ ᱡᱟᱦᱟᱸᱭ ᱱᱚᱝᱠᱟ ᱥᱟᱵ ᱞᱮᱠᱚ ᱠᱷᱟᱡ, ᱥᱟᱵ ᱠᱟᱛᱮ ᱛᱤᱸᱜᱩ ᱞᱮᱠᱚ ᱠᱷᱟᱡ ᱜᱮ ᱩᱱᱤᱭᱟᱜ ᱨᱳᱜᱽ ᱡᱟᱦᱟᱸ ᱠᱟᱱᱟ, ᱨᱳᱜᱽ ᱦᱚᱸᱭ ᱫᱟᱹᱲ ᱩᱛᱟᱹᱨᱟ᱾ ᱩᱱᱤ ᱡᱩᱫᱤ ᱛᱩᱱᱩᱢ ᱞᱮᱱᱠᱷᱟᱡ ᱢᱤᱫ ᱫᱚᱢ ᱨᱳᱜᱽ ᱫᱟᱹᱲ ᱩᱛᱟᱹᱨᱟ, ᱱᱚᱝᱠᱟᱱ ᱦᱚᱲ ᱠᱟᱱᱟᱭ᱾ ᱭᱟᱱᱤ ᱠᱤ ᱢᱤᱫᱴᱟᱝ ᱚᱡᱷᱟ ᱜᱩᱨᱩ ᱞᱮᱠᱟᱱᱤᱡ ᱠᱟᱱ ᱜᱮᱭᱟᱭ ᱱᱩᱭ ᱦᱚᱸ, ᱟᱹᱰᱤ ᱢᱟᱨᱟᱝ ᱚᱡᱷᱟ ᱜᱩᱨᱩ ᱞᱮᱠᱟᱱᱤᱡ ᱠᱟᱱ ᱜᱮᱭᱟᱭ᱾ ᱢᱮᱱᱠᱷᱟᱱ ᱦᱟᱞ ᱯᱷᱤᱞᱦᱟᱞ ᱨᱮ ᱱᱩᱭᱟᱜ ᱫᱤᱢᱟᱜᱽ ᱠᱷᱟᱨᱟᱯ ᱠᱟᱱ ᱛᱟᱭᱟ, ᱵᱨᱮᱱ ᱥᱚᱨᱴ ᱠᱟᱱ ᱛᱟᱭᱟ, ᱚᱱᱟ ᱠᱷᱟᱹᱛᱤᱨ ᱛᱮ ᱱᱟᱦᱟᱜ ᱱᱩᱭ ᱫᱚ ᱥᱟᱱᱟᱢ ᱦᱚᱲᱮ ᱫᱟᱞᱮᱫ ᱠᱚᱣᱟ ᱟᱨᱮ ᱛᱷᱟᱯᱟᱭᱮᱫ ᱠᱚᱣᱟ᱾ ᱦᱮᱸ ᱜᱟᱛᱮ ᱠᱚ, ᱱᱚᱣᱟ ᱠᱞᱤᱯ ᱡᱟᱦᱟᱸ ᱠᱟᱱᱟ ᱟᱯᱮ ᱯᱟᱹᱦᱤᱞ ᱨᱮᱯᱮ ᱧᱮᱞ ᱪᱩᱠᱟᱹᱣ ᱠᱮᱫ ᱜᱮᱭᱟ, ᱟᱨ ᱥᱮ ᱵᱟᱝ ᱱᱚᱣᱟ ᱵᱷᱤᱰᱤᱭᱳ ᱨᱮᱜᱮ ᱯᱮ ᱧᱮᱞ ᱧᱟᱢᱟ, ᱢᱩᱪᱟᱹᱫ ᱦᱟᱹᱨᱤᱡ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱛᱚ ᱱᱩᱭᱟᱜ ᱧᱩᱛᱩᱢ ᱫᱚ ᱦᱩᱭᱩᱜ ᱠᱟᱱᱟ ᱜᱚᱡᱮᱱᱫᱚᱨ ᱥᱤᱝ᱾ ᱛᱚ ᱵᱩᱡᱷᱟᱹᱣ ᱫᱟᱲᱮᱭᱟᱜ ᱠᱟᱱᱟ ᱯᱮ, ᱛᱟᱦᱚᱞᱮ ᱛᱤᱦᱤᱧ ᱱᱩᱠᱩ ᱢᱟᱦᱟᱥᱚᱭ ᱢᱟᱦᱟᱥᱚᱭ, ᱯᱟᱥᱴᱚᱨ ᱯᱟᱥᱴᱚᱨ ᱦᱚᱲ ᱜᱮ ᱡᱩᱫᱤ ᱱᱚᱝᱠᱟ ᱵᱮᱵᱟᱹᱲᱤᱡ ᱠᱚ ᱥᱩᱞᱩᱠᱟ ᱦᱚᱲ ᱥᱟᱶᱛᱮ, ᱡᱟᱦᱟᱸ ᱛᱤᱱᱟᱹᱜ ᱜᱮ ᱤᱥᱟᱹᱭ ᱫᱷᱚᱨᱚᱢ ᱨᱮ ᱦᱚᱲ ᱢᱮᱱᱟᱜ ᱠᱚᱣᱟ, ᱥᱮ ᱡᱟᱦᱟᱸ ᱛᱤᱱᱟᱹᱜ ᱜᱮ ᱦᱤᱱᱫᱩ ᱥᱚᱢᱟᱡᱽ ᱨᱮᱦᱚᱸ ᱦᱚᱲ ᱢᱮᱱᱟᱜ ᱠᱚᱣᱟ, ᱩᱱᱤ ᱴᱷᱮᱱ ᱡᱚᱛᱚ ᱞᱮᱠᱟᱱ ᱦᱚᱲ ᱠᱚ ᱪᱟᱞᱟᱜ ᱠᱟᱱᱟ, ᱦᱚᱲ ᱟᱵᱚ ᱥᱟᱱᱛᱟᱞ ᱢᱚᱫᱽᱫᱷᱮ ᱨᱮᱦᱚᱸ ᱠᱚ ᱪᱟᱞᱟᱜ ᱠᱟᱱᱟ, ᱡᱚᱛᱚ ᱞᱮᱠᱟᱱ ᱦᱚᱲ᱾ ᱛᱟᱦᱚᱞᱮ ᱵᱩᱡᱷᱟᱹᱣ ᱫᱟᱲᱮᱭᱟᱜ ᱠᱟᱱᱟ ᱯᱮ, ᱱᱩᱭ ᱡᱟᱦᱟᱸ ᱩᱱᱤ ᱠᱟᱹᱨᱛᱩᱛᱮᱫ ᱠᱟᱱᱟ, ᱚᱱᱟ CCTV camera ᱨᱮ ᱯᱷᱩᱴᱮᱡᱽ ᱨᱮ ᱥᱟᱵ ᱧᱟᱢ ᱱᱟᱭ, ᱥᱟᱵ ᱧᱟᱢ ᱛᱟᱭᱚᱢ ᱩᱱᱤ ᱪᱮᱛᱟᱱ ᱨᱮ FIR ᱫᱟᱨᱡᱽ ᱦᱚᱸ ᱦᱩᱭ ᱠᱟᱱᱟ᱾ ᱦᱮᱸ ᱜᱟᱛᱮ ᱠᱚ, ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱᱟ ᱚᱠᱟ ᱞᱮᱠᱟ ᱩᱱᱤᱭᱟᱜ ᱵᱚᱦᱚᱜ ᱨᱮ ᱢᱮᱱᱴᱟᱞᱤᱴᱤ ᱡᱟᱱᱟᱢ ᱟᱠᱟᱱᱟ ᱢᱮᱱᱛᱮ᱾ ᱱᱤᱭᱟᱹ ᱡᱤᱱᱤᱥ ᱜᱮ ᱟᱵᱚ ᱥᱚᱢᱟᱡᱽ ᱨᱮ, ᱟᱵᱚ ᱥᱟᱱᱛᱟᱞ ᱥᱚᱢᱟᱡᱽ ᱨᱮ ᱚᱡᱷᱟ ᱜᱩᱨᱩ ᱥᱟᱶᱛᱮ, ᱵᱚᱸᱜᱟ ᱵᱩᱨᱩ ᱥᱟᱶᱛᱮ ᱥᱮ ᱦᱚᱲ ᱦᱚᱯᱚᱱ ᱪᱮᱛᱟᱱ ᱨᱮᱜᱮ ᱱᱚᱝᱠᱟ ᱡᱩᱫᱤ ᱦᱩᱭ ᱞᱮᱱᱠᱷᱟᱡ, ᱛᱤᱱᱟᱹᱜ ᱨᱚᱠᱚᱢ ᱠᱟᱛᱷᱟ ᱚᱸᱰᱮ ᱨᱟᱠᱟᱵ ᱠᱚᱜᱼᱟ᱾ ᱠᱟᱨᱚᱱ ᱪᱮᱫᱟᱜ ᱥᱮ ᱤᱥᱟᱹᱭ ᱫᱷᱚᱨᱚᱢ ᱡᱟᱦᱟᱸ ᱠᱟᱱᱟ, ᱤᱥᱟᱹᱭ ᱫᱷᱚᱨᱚᱢ ᱫᱚ ᱟᱵᱚᱣᱟᱜ ᱥᱚᱢᱟᱡᱽ ᱨᱮᱱᱟᱜ ᱫᱚ ᱵᱟᱝ ᱠᱟᱱᱟ᱾ ᱚᱠᱟᱴᱟᱜ ᱥᱟᱹᱨᱤ ᱠᱟᱱᱟ, ᱤᱧ ᱫᱚ ᱰᱟᱭᱨᱮᱠᱴ ᱤᱧ ᱢᱮᱱᱟ, ᱤᱧ ᱫᱚ ᱵᱟᱹᱧ ᱪᱩᱠᱩ ᱵᱟᱲᱟᱭᱟ᱾ ᱠᱟᱛᱷᱟ ᱫᱚ ᱚᱱᱟ ᱠᱟᱱᱟ᱾ ᱛᱚ ᱱᱩᱭ ᱱᱚᱝᱠᱟᱱ ᱦᱚᱲ, ᱱᱚᱝᱠᱟ ᱦᱚᱲ ᱥᱚᱸᱜᱮ ᱥᱩᱞᱩᱠᱮᱫ ᱠᱟᱱᱟ, ᱱᱚᱝᱠᱟ ᱦᱚᱲ ᱥᱚᱸᱜᱮ ᱥᱩᱞᱩᱠᱮᱫ ᱠᱟᱱᱟ, ᱥᱟᱹᱨᱤᱜᱮ ᱩᱱᱤ ᱴᱷᱮᱱ ᱪᱟᱞᱟᱜ ᱱᱤᱛᱚᱝ ᱠᱚ ᱵᱚᱛᱚᱨᱚᱜ ᱠᱟᱱᱟ ᱦᱚᱲ᱾ ᱚᱠᱚᱭ ᱦᱚᱲ ᱡᱮ ᱯᱨᱚᱵᱷᱩ ᱡᱤᱥᱩᱣᱟᱜ ᱥᱮ ᱡᱟᱦᱟᱱᱟᱜ ᱨᱟᱱ ᱨᱮᱦᱮᱫ ᱵᱟᱨᱮᱛᱮ ᱥᱮ ᱡᱟᱦᱟᱱᱟᱜ ᱢᱟᱱᱛᱟᱨ ᱵᱟᱨᱮᱛᱮ ᱥᱮ ᱡᱟᱦᱟᱱᱟᱜ ᱥᱤᱠᱷᱱᱟᱹᱛ ᱵᱟᱨᱮᱛᱮ ᱱᱩᱭ ᱴᱷᱮᱱ ᱠᱚ ᱪᱟᱞᱟᱜ ᱠᱟᱱ ᱛᱟᱦᱮᱱᱟ, ᱢᱮᱱᱠᱷᱟᱱ ᱱᱩᱭ ᱦᱚᱲ ᱴᱷᱮᱱ ᱪᱟᱞᱟᱜ ᱱᱤᱛᱚᱝ ᱠᱚ ᱵᱚᱛᱚᱨᱚᱜ ᱠᱟᱱᱟ᱾ ᱦᱮᱸ ᱜᱟᱛᱮ ᱠᱚ, ᱵᱚᱛᱚᱨ ᱦᱳᱱᱟ ᱪᱟᱦᱤᱭᱮ, ᱪᱮᱫᱟᱜ ᱥᱮ ᱩᱱᱤᱭᱟᱜ ᱵᱨᱮᱱ ᱴᱷᱤᱠ ᱵᱟᱹᱱᱩᱜᱼᱟ, ᱩᱱᱤᱭᱟᱜ ᱢᱮᱱᱴᱟᱞᱤᱴᱤ ᱟᱹᱰᱤ ᱛᱮᱫ ᱜᱮ ᱵᱟᱹᱲᱤᱡ ᱟᱠᱟᱱᱟ ᱱᱤᱭᱟᱹ ᱚᱠᱛᱚ ᱨᱮ, ᱚᱱᱟ ᱠᱟᱨᱚᱱ ᱛᱮᱜᱮ ᱦᱚᱲ ᱠᱚ ᱵᱚᱛᱚᱨᱚᱜ ᱠᱟᱱᱟ᱾ ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱵᱚᱞᱮ ᱱᱚᱝᱠᱟ ᱡᱩᱫᱤ ᱢᱤᱫᱴᱮᱱ ᱯᱟᱥᱴᱚᱨ ᱦᱩᱭ ᱠᱟᱛᱮ ᱮ ᱠᱟᱹᱢᱤ ᱫᱟᱲᱮᱭᱟᱜᱼᱟ, ᱛᱟᱦᱚᱞᱮ ᱠᱷᱟᱡ ᱫᱚ ᱟᱵᱚ ᱚᱠᱚᱭ ᱪᱮᱛᱟᱱ ᱨᱮᱵᱚᱱ ᱵᱷᱚᱨᱥᱟᱜᱼᱟ? ᱥᱮ ᱟᱵᱚ ᱵᱚᱞᱮ ᱛᱚ ᱟᱵᱚ ᱥᱚᱢᱟᱡᱽ ᱨᱮᱦᱚᱸ ᱤᱥᱟᱹᱭ ᱫᱷᱚᱨᱚᱢ ᱨᱮᱱ ᱡᱟᱦᱟᱸᱭ ᱦᱚᱲ ᱢᱮᱱᱟᱜ ᱠᱚᱣᱟ, ᱱᱩᱠᱩ ᱞᱟᱹᱜᱤᱫ ᱦᱚᱸ ᱠᱟᱱᱟ ᱱᱚᱣᱟ ᱵᱷᱤᱰᱤᱭᱳ ᱫᱚ, ᱡᱮ ᱱᱩᱠᱩ ᱦᱚᱸ ᱚᱠᱚᱭ ᱴᱷᱮᱱ ᱠᱚ ᱵᱷᱚᱨᱥᱟᱜᱼᱟ, ᱥᱮ ᱦᱤᱱᱫᱩ ᱥᱚᱢᱟᱡᱽ ᱨᱮᱱ ᱛᱤᱱᱟᱹᱜ ᱜᱟᱱ ᱦᱚᱲ ᱚᱸᱰᱮ ᱠᱚ ᱪᱟᱞᱟᱣ ᱦᱤᱡᱩᱜ ᱠᱟᱱ ᱛᱟᱦᱮᱱᱟ, ᱡᱮ ᱵᱚᱞᱮ ᱚᱠᱟ ᱵᱷᱚᱨᱥᱟ ᱛᱮ ᱩᱱᱤ ᱴᱷᱮᱱ ᱠᱚ ᱪᱟᱞᱟᱜᱼᱟ, ᱦᱮᱸ ᱥᱮ ᱵᱟᱝ? ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱚᱠᱟ ᱞᱮᱠᱟ ᱩᱱᱤᱭᱟᱜ ᱢᱮᱱᱴᱟᱞᱤᱴᱤ᱾ ᱛᱚ ᱪᱚᱞᱚ ᱮᱱᱠᱷᱟᱱ ᱜᱟᱛᱮ ᱠᱚ, ᱚᱱᱟ ᱵᱷᱤᱰᱤᱭᱳ ᱠᱞᱤᱯ ᱡᱟᱦᱟᱸ ᱠᱟᱱᱟ ᱚᱱᱟ ᱵᱚᱱ ᱧᱮᱞ ᱯᱟᱹᱦᱤᱞ, ᱛᱟᱨᱯᱚᱨ ᱵᱚᱱ ᱠᱟᱛᱷᱟᱜ ᱠᱟᱱᱟ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ, ᱟᱯᱮ ᱵᱟᱲᱟᱭ ᱠᱮᱫᱟ, ᱟᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚ ᱵᱩᱡᱷᱟᱹᱣ ᱫᱟᱲᱮᱭᱟᱜ ᱠᱟᱱᱟ ᱯᱮ ᱛᱤᱱᱟᱹᱜ ᱜᱟᱱ ᱢᱮᱱᱴᱟᱞᱤᱴᱤ ᱩᱱᱤᱭᱟᱜ ᱡᱟᱹᱥᱛᱤ ᱠᱟᱱᱟ ᱟᱨ ᱵᱟᱲᱦᱟᱣ ᱠᱟᱱᱟ᱾ ᱱᱚᱣᱟ ᱡᱤᱱᱤᱥ ᱜᱮ ᱟᱵᱚ ᱥᱟᱱᱛᱟᱲ ᱥᱚᱢᱟᱡᱽ ᱨᱮᱱ ᱦᱚᱲ ᱥᱟᱶᱛᱮ ᱜᱷᱚᱴᱟᱣ ᱠᱚᱜᱼᱟ, ᱛᱚ ᱟᱹᱰᱤ ᱢᱟᱨᱟᱝ ᱠᱟᱛᱷᱟ ᱨᱟᱠᱟᱵ ᱠᱚᱜᱼᱟ ᱡᱮ ᱵᱚᱞᱮ ᱚᱡᱷᱟ ᱜᱩᱨᱩ ᱫᱚᱠᱚ ᱵᱚᱠᱟ ᱜᱮᱭᱟ, ᱞᱮᱞᱦᱟ ᱜᱮᱭᱟ ᱠᱚ, ᱟᱭᱢᱟ ᱨᱚᱠᱚᱢ ᱠᱟᱛᱷᱟ ᱱᱚᱝᱠᱟ ᱨᱟᱠᱟᱵ ᱠᱚᱜᱼᱟ, ᱟᱭᱢᱟ ᱨᱚᱠᱚᱢ ᱥᱟᱣᱟᱞ, ᱢᱟᱱᱮ ᱤᱧ ᱵᱟᱹᱧ ᱞᱟᱹᱭ ᱫᱟᱲᱮᱭᱟᱜᱼᱟ ᱩᱱᱟᱹᱜ ᱜᱟᱱ ᱥᱟᱣᱟᱞ ᱱᱚᱰᱮ ᱨᱟᱠᱟᱵ ᱠᱚᱜᱼᱟ᱾ ᱠᱟᱨᱚᱱ ᱪᱮᱫᱟᱜ ᱥᱮ ᱠᱤᱪᱷᱩ ᱫᱤᱱ ᱢᱟᱲᱟᱝ ᱨᱮ ᱡᱮ ᱵᱚᱞᱮ ᱢᱤᱫᱴᱟᱝ ᱚᱡᱷᱟ ᱜᱩᱨᱩ ᱰᱟᱹᱱ ᱮ ᱥᱟᱵ ᱞᱮᱫᱮᱭᱟ, ᱥᱮ ᱟᱭᱢᱟ ᱟᱭᱢᱟ ᱱᱚᱝᱠᱟᱱᱟᱜ ᱵᱷᱤᱰᱤᱭᱳ ᱠᱞᱤᱯ ᱧᱮᱞ ᱟᱠᱟᱱᱟ᱾ ᱟᱨ ᱚᱱᱟ ᱵᱷᱤᱰᱤᱭᱳ ᱠᱞᱤᱯ ᱧᱮᱞ ᱠᱟᱛᱮ ᱟᱹᱰᱤ ᱟᱭᱢᱟ ᱜᱟᱱ ᱦᱚᱲ ᱱᱚᱝᱠᱟ ᱥᱟᱣᱟᱞ ᱠᱚ ᱨᱟᱠᱟᱵ ᱟᱠᱟᱫᱼᱟ ᱡᱮ ᱵᱚᱞᱮ ᱪᱮᱠᱟᱛᱮ ᱩᱱᱤ ᱫᱚ ᱨᱩᱢ ᱦᱚᱪᱚᱭᱮᱫ ᱠᱚᱣᱟ, ᱱᱚᱣᱟ ᱫᱚ ᱢᱚᱛᱞᱚᱵᱤ ᱠᱟᱱᱟ, ᱱᱚᱝᱠᱟᱱ ᱠᱟᱛᱷᱟ᱾ ᱠᱤᱱᱛᱩ ᱤᱥᱟᱹᱭ ᱫᱷᱚᱨᱚᱢ ᱨᱮᱦᱚᱸ, ᱤᱥᱟᱹᱭ ᱥᱚᱢᱟᱡᱽ ᱨᱮᱦᱚᱸ ᱠᱤᱱᱛᱩ ᱨᱩᱢ ᱫᱚᱠᱚ ᱨᱩᱢᱩᱜ ᱜᱮᱭᱟ ᱜᱟᱛᱮ ᱠᱚ᱾ ᱡᱩᱫᱤ ᱵᱟᱝ ᱯᱮ ᱧᱮᱞ ᱟᱠᱟᱫᱼᱟ, ᱟᱯᱮ ᱠᱚᱢᱮᱱᱴ ᱟᱹᱧ ᱯᱮ, ᱤᱧ ᱚᱵᱚᱥᱥᱳᱭ ᱚᱱᱟ ᱵᱷᱤᱰᱤᱭᱳ ᱵᱮᱱᱟᱣ ᱠᱟᱛᱮᱧ ᱫᱮᱠᱷᱟᱣ ᱟᱯᱮᱭᱟ᱾ ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱨᱟᱭ ᱪᱮᱫ ᱛᱟᱦᱮᱱᱟ, ᱤᱧᱟᱹᱜ ᱠᱚᱢᱮᱱᱴ ᱨᱮᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮᱭᱟ᱾ ᱴᱷᱤᱠ ᱜᱮᱭᱟ, ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾